ᱡᱚᱦᱟᱨ ᱜᱮ ᱜᱟᱛᱮ ᱠᱚ, ᱱᱚᱰᱮ ᱡᱟᱦᱟᱸ ᱯᱷᱳᱴᱳ ᱯᱮ ᱧᱮᱞ ᱧᱟᱢ ᱮᱫᱟ, ᱪᱮᱫ ᱱᱩᱠᱤᱱ ᱵᱟᱨᱮ ᱛᱮᱯᱮ ᱵᱟᱲᱟᱭᱟ? ᱱᱩᱠᱤᱱ ᱚᱠᱟᱨᱮᱱ ᱠᱟᱱᱟ ᱠᱤᱱ? ᱱᱩᱠᱤᱱᱟᱜ ᱧᱩᱛᱩᱢ ᱪᱮᱫ ᱠᱟᱱᱟ? ᱟᱨ ᱪᱮᱫ ᱥᱟᱹᱨᱤ ᱜᱮ ᱱᱩᱠᱤᱱ ᱠᱤᱱ ᱵᱟᱯᱞᱟᱣ ᱠᱟᱱᱟ? ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱜᱟᱛᱮ ᱠᱚ, ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱱᱤᱛᱚᱜ ᱱᱩᱠᱤᱱᱟᱜ ᱵᱷᱤᱰᱤᱭᱳ ᱟᱨ ᱱᱩᱠᱤᱱᱟᱜ ᱯᱷᱳᱴᱳ ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱡᱟᱦᱟᱸᱴᱟᱜ ᱯᱞᱮᱴᱯᱷᱚᱨᱢ ᱜᱮᱵᱚᱱ ᱡᱷᱤᱡ, ᱯᱷᱮᱥᱵᱩᱠ ᱨᱮ ᱱᱩᱠᱤᱱᱟᱜ ᱯᱷᱳᱴᱳ ᱜᱮ, ᱱᱩᱠᱤᱱᱟᱜ ᱨᱤᱞᱥ ᱜᱮ, ᱤᱱᱥᱴᱟᱜᱨᱟᱢ ᱨᱮᱦᱚᱸ ᱱᱩᱠᱤᱱᱟᱜ ᱨᱤᱞᱥ ᱜᱮ᱾ ᱟᱹᱠᱷᱤᱨ ᱱᱩᱠᱤᱱ ᱪᱮᱫ ᱥᱟᱹᱨᱤ ᱜᱮᱠᱤᱱ ᱵᱟᱯᱞᱟᱣ ᱠᱟᱱᱟ? ᱟᱨ ᱱᱩᱠᱤᱱ ᱠᱤᱱ ᱚᱠᱟᱨᱮᱱ ᱠᱟᱱᱟ? ᱟᱨ ᱪᱮᱫ ᱱᱩᱠᱤᱱ ᱥᱟᱹᱦᱤ ᱠᱤᱱ ᱠᱟᱹᱢᱤ ᱠᱟᱜᱼᱟ ᱥᱮ ᱵᱟᱝ? ᱟᱵᱚᱣᱟᱜ ᱥᱚᱢᱟᱡᱽ ᱠᱮ ᱱᱚᱡᱚᱨ ᱨᱮ, ᱟᱵᱚᱣᱟᱜ ᱱᱚᱡᱚᱨ ᱨᱮ ᱟᱨ ᱱᱩᱠᱤᱱ ᱟᱹᱠᱤᱱᱟᱜ ᱱᱚᱡᱚᱨ ᱨᱮ ᱡᱚᱛᱚᱣᱟᱜ ᱡᱟᱱᱠᱟᱨᱤ ᱰᱤᱴᱮᱞ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱩᱠᱤᱱᱟᱜ ᱡᱟᱦᱟᱸ ᱯᱷᱳᱴᱳ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱱᱩᱠᱤᱱᱟᱜ ᱚᱨᱤᱡᱤᱱᱟᱞ ᱮᱠᱟᱣᱩᱱᱴ ᱚᱠᱟᱴᱟᱜ ᱠᱟᱱᱟ ᱱᱤᱛᱚᱜ ᱫᱚ ᱯᱟᱛᱟ ᱵᱟᱝ ᱪᱟᱞᱟᱜ ᱠᱟᱱᱟ᱾ ᱠᱟᱨᱚᱱ ᱪᱮᱫᱟᱜ ᱥᱮ ᱱᱩᱠᱤᱱ ᱫᱚ ᱟᱹᱰᱤ ᱛᱮᱡᱤ ᱠᱤᱱ ᱵᱷᱟᱭᱨᱟᱞ ᱪᱩᱠᱟᱹᱣ ᱠᱟᱱᱟ᱾ ᱟᱨ ᱦᱟᱨᱮᱠ ᱪᱤᱡᱽ ᱨᱮ ᱱᱩᱠᱤᱱ ᱠᱤᱱ ᱯᱳᱥᱴ ᱫᱟ ᱠᱤ ᱱᱩᱭ ᱫᱚ ᱤᱧ ᱨᱮᱱ ᱡᱟᱶᱟᱭ ᱠᱟᱱᱟᱭ᱾ ᱱᱩᱭ ᱠᱩᱲᱤ ᱜᱤᱫᱽᱨᱟᱹ ᱯᱮ ᱧᱮᱞ ᱧᱟᱢᱮ ᱠᱟᱱᱟ, ᱢᱟᱛᱨᱚ 16 ᱵᱚᱪᱷᱚᱨ ᱨᱮᱱᱮ ᱦᱩᱭᱩᱜ ᱠᱟᱛᱮ ᱠᱟᱱᱟ, 16-17, ᱚᱱᱟ ᱠᱷᱚᱱ ᱡᱟᱹᱥᱛᱤ ᱫᱚ ᱵᱟᱝ ᱠᱟᱱᱟ, ᱚᱱᱟ ᱠᱷᱚᱱ ᱠᱚᱢᱮ ᱦᱩᱭ ᱫᱟᱲᱮᱭᱟᱜᱼᱟ, ᱞᱮᱠᱤᱱ ᱡᱟᱹᱥᱛᱤ ᱫᱚ ᱵᱟᱹᱱᱩᱜ ᱛᱟᱭᱟ᱾ ᱞᱮᱠᱤᱱ ᱡᱟᱦᱟᱸ ᱱᱩᱭ ᱦᱟᱲᱟᱢᱵᱟ ᱦᱚᱲ ᱯᱮ ᱧᱮᱞ ᱧᱟᱢᱮ ᱠᱟᱱᱟ, ᱱᱩᱭ ᱫᱚ 50 ᱥᱟᱞ ᱠᱷᱚᱱ ᱪᱮᱛᱟᱱ ᱨᱮᱱ ᱠᱟᱱᱟᱭ᱾ ᱟᱨ ᱧᱮᱞᱮ ᱯᱮ ᱠᱤ ᱱᱩᱭ 16 ᱥᱟᱞ ᱨᱮᱱ ᱠᱩᱲᱤ ᱥᱟᱶ ᱮ ᱵᱟᱯᱞᱟᱣ ᱠᱟᱱᱟ᱾ ᱱᱚᱣᱟ ᱜᱟᱛᱮ ᱠᱚ, ᱟᱵᱚ ᱫᱚ ᱱᱚᱣᱟ ᱫᱚ ᱵᱟᱵᱚᱱ ᱢᱮᱱᱫᱟ᱾ ᱱᱩᱭ ᱠᱩᱲᱤ ᱜᱤᱫᱽᱨᱟᱹ ᱠᱷᱩᱫ ᱦᱟᱨᱮᱠ ᱵᱷᱤᱰᱤᱭᱳ, ᱦᱟᱨᱮᱠ ᱯᱳᱥᱴ ᱨᱮ ᱢᱮᱱᱫᱟᱭ ᱠᱤ ᱤᱧ ᱨᱮᱱ ᱡᱟᱶᱟᱭ ᱠᱟᱱᱟᱭ, ᱡᱮᱞᱮᱠᱟ ᱜᱮ ᱢᱮᱱᱟᱭ ᱤᱧ ᱨᱮᱱ ᱡᱟᱶᱟᱭ ᱠᱟᱱᱟᱭ᱾ ᱟᱨ ᱟᱹᱰᱤ ᱢᱚᱡᱽ ᱢᱚᱡᱽ ᱯᱚᱝᱠᱚᱡᱽ ᱫᱟᱣᱟᱜ ᱜᱟᱱᱟ ᱥᱟᱶᱛᱮ ᱨᱤᱞᱥ ᱮ ᱵᱮᱱᱟᱣ ᱪᱩᱠᱟᱹᱣ ᱠᱟᱜᱼᱟ, ᱦᱟᱲᱟᱢ ᱨᱮᱦᱚᱸ ᱪᱮᱠᱟ ᱨᱮᱦᱚᱸ ᱟᱭᱢᱟ ᱞᱮᱠᱟᱱᱟᱜ ᱨᱤᱞᱥ ᱜᱟᱛᱮ ᱠᱚ ᱤᱱᱴᱟᱨᱮᱥᱴᱤᱝ᱾ ᱥᱟᱱᱛᱷᱟᱞᱤ ᱚᱰᱤᱭᱮᱱᱥ ᱟᱹᱰᱤ ᱡᱟᱹᱥᱛᱤ ᱠᱚ ᱠᱩᱥᱤᱭᱟᱜ ᱠᱟᱱᱟ, ᱪᱮᱫᱟᱜ ᱥᱮ ᱱᱚᱝᱠᱟᱱᱟᱜ ᱨᱤᱞᱥ ᱟᱨ ᱱᱚᱝᱠᱟᱱᱟᱜ ᱤᱱᱴᱟᱨᱮᱥᱴᱤᱝ ᱪᱤᱡᱽ ᱫᱚ ᱦᱟᱨᱮᱠ ᱦᱚᱲ ᱠᱚ ᱠᱩᱥᱤᱭᱟᱜᱼᱟ ᱜᱟᱛᱮ ᱠᱚ᱾ ᱞᱮᱠᱤᱱ ᱥᱟᱱᱟᱢ ᱠᱷᱚᱱ ᱤᱱᱴᱟᱨᱮᱥᱴᱤᱝ ᱠᱟᱛᱷᱟ ᱱᱚᱣᱟ ᱠᱟᱱᱟ, ᱪᱮᱫ ᱥᱟᱹᱨᱤ ᱜᱮᱠᱤᱱ ᱵᱟᱯᱞᱟᱣ ᱠᱟᱱᱟ? ᱜᱟᱛᱮ ᱠᱚ, ᱱᱮᱛᱟᱨᱟᱜ ᱡᱟᱢᱟᱱᱟ ᱨᱮᱫᱚ ᱠᱩᱪ ᱵᱷᱤ ᱯᱚᱥᱤᱵᱚᱞ ᱦᱩᱭ ᱫᱟᱲᱮᱭᱟᱜᱼᱟ᱾ ᱪᱮᱫᱟᱜ ᱥᱮ ᱱᱩᱭ ᱠᱩᱲᱤ ᱜᱤᱫᱽᱨᱟᱹ ᱟᱜᱟᱨ ᱢᱟᱱ ᱞᱮᱛᱮ 50 ᱵᱚᱪᱷᱚᱨ ᱨᱮᱱ ᱦᱟᱲᱟᱢ ᱥᱟᱶ ᱵᱟᱯᱞᱟᱣ ᱠᱟᱱᱟ, ᱛᱚ ᱚᱱᱟ ᱨᱮᱱᱟᱜ ᱫᱚ ᱟᱭᱢᱟ ᱜᱟᱱ ᱠᱟᱨᱚᱱ ᱦᱩᱭ ᱫᱟᱲᱮᱭᱟᱜᱼᱟ᱾ ᱟᱨ ᱚᱱᱟ ᱠᱟᱨᱚᱱ ᱫᱚ ᱦᱩᱭᱩᱜᱼᱟ ᱢᱟᱱᱤ ᱢᱟᱭᱱᱰᱟᱨ᱾ ᱦᱳ ᱥᱟᱠᱛᱟ ᱦᱮ ᱠᱤ ᱱᱩᱭ ᱡᱟᱫᱟ ᱯᱚᱭᱥᱟ ᱨᱮ ᱫᱷᱮᱭᱟᱱ ᱢᱮᱱᱟᱜ ᱛᱟᱭᱟ ᱱᱩᱭ ᱠᱩᱲᱤ ᱜᱤᱫᱽᱨᱟᱹ, ᱟᱨ ᱱᱩᱭ ᱥᱟᱶ ᱵᱟᱯᱞᱟᱜ ᱠᱷᱟᱱ ᱥᱟᱱᱟᱢᱟᱜ ᱯᱷᱟᱭᱱᱮᱱᱥᱤᱭᱟᱞ ᱥᱴᱮᱵᱤᱞᱤᱴᱤ ᱟᱹᱰᱤ ᱢᱚᱡᱽ ᱛᱟᱦᱮᱱ ᱛᱟᱭᱟ᱾ ᱛᱚ ᱟᱭᱟᱜ ᱥᱚᱪ ᱛᱮ ᱱᱚᱣᱟ ᱦᱚᱸ ᱦᱩᱭ ᱫᱟᱲᱮᱭᱟᱜᱼᱟ, ᱟᱨ ᱱᱚᱣᱟ ᱠᱟᱨᱚᱱ ᱛᱮ ᱩᱱᱤ ᱵᱟᱯᱞᱟ ᱫᱟᱲᱮᱭᱟᱜᱼᱟ ᱩᱱᱤ ᱥᱟᱶᱛᱮ᱾ ᱱᱚᱣᱟ ᱦᱚᱸ ᱢᱤᱫᱴᱮᱱ ᱨᱤᱡᱮᱱ ᱦᱩᱭ ᱫᱟᱲᱮᱭᱟᱜᱼᱟ᱾ ᱦᱳ ᱥᱟᱠᱛᱟ ᱦᱮ ᱩᱱᱤ ᱡᱚᱵ ᱨᱮ ᱢᱮᱱᱟᱭᱟ, ᱟᱨ ᱱᱩᱭ ᱠᱩᱲᱤ ᱜᱤᱫᱽᱨᱟᱹ ᱫᱚ ᱡᱟᱫᱟ ᱯᱚᱭᱥᱟ ᱠᱟᱹᱣᱰᱤ ᱨᱮᱱᱟᱜ ᱞᱟᱞᱚᱪ ᱢᱮᱱᱟᱜ ᱛᱟᱭᱟ, ᱱᱚᱣᱟ ᱣᱟᱡᱟ ᱛᱮᱦᱚᱸ ᱩᱱᱤ ᱥᱟᱶ ᱮ ᱡᱟᱶᱟᱭ ᱫᱟᱲᱮᱭᱟᱜᱼᱟ᱾ ᱟᱭᱢᱟ ᱜᱟᱱ ᱠᱟᱨᱚᱱ ᱢᱮᱱᱟᱜ ᱫᱟᱲᱮᱭᱟᱜᱼᱟ, ᱟᱵᱚ ᱫᱚ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱩᱱᱤ ᱴᱷᱮᱱ ᱪᱮᱫ ᱠᱷᱟᱥᱤᱭᱟᱛ ᱮ ᱧᱮᱞ ᱠᱮᱫᱟ, ᱥᱤᱨᱤᱯ ᱩᱱᱤ ᱫᱚ ᱚᱱᱟ ᱜᱮ ᱵᱟᱲᱟᱭᱟ᱾ ᱢᱮᱱᱟ ᱠᱚ ᱜᱟᱛᱮ ᱠᱚ, ᱢᱤᱫᱴᱮᱡ ᱡᱟᱦᱟᱸ ᱦᱟᱲᱟᱢ ᱦᱚᱲ ᱥᱮ ᱱᱩᱭ ᱫᱚ ᱩᱱᱤ ᱠᱩᱲᱤ ᱜᱤᱫᱽᱨᱟᱹ ᱧᱮᱞ ᱠᱮᱫᱮᱭᱟᱭ ᱟᱨ ᱩᱱᱤ ᱠᱩᱥᱤᱭᱟᱫᱮᱭᱟᱭ, ᱟᱨ ᱱᱩᱭ ᱡᱟᱦᱟᱸ ᱠᱩᱲᱤ ᱜᱤᱫᱽᱨᱟᱹᱭ ᱛᱟᱦᱮᱸ ᱞᱮᱱᱟ, ᱩᱱᱤ ᱫᱚ ᱡᱮ ᱩᱱᱤ ᱴᱷᱮᱱ ᱠᱳᱣᱟᱞᱤᱴᱤ ᱢᱮᱱᱟᱜᱼᱟ, ᱡᱮ ᱩᱱᱤ ᱪᱟᱹᱦᱤᱭᱟᱭ ᱠᱟᱱᱟ, ᱚᱱᱟ ᱪᱤᱡᱮ ᱧᱮᱞ ᱠᱮᱫᱟ ᱟᱨ ᱚᱱᱟᱛᱮ ᱩᱱᱤ ᱫᱚᱭ ᱵᱟᱯᱞᱟ ᱠᱮᱫᱮᱭᱟ᱾ ᱜᱟᱛᱮ ᱠᱚ, ᱱᱚᱣᱟ ᱵᱷᱤᱰᱤᱭᱳ ᱥᱮ ᱱᱩᱠᱤᱱᱟᱜ ᱟᱭᱰᱤ ᱡᱟᱦᱟᱸ ᱯᱷᱮᱥᱵᱩᱠ ᱱᱩᱭ ᱠᱩᱲᱤ ᱜᱤᱫᱽᱨᱟᱹᱣᱟᱜ ᱥᱩᱥᱢᱤᱛᱟ ᱦᱟᱸᱥᱫᱟᱜ ᱠᱟᱛᱮ ᱟᱭᱢᱟ ᱜᱟᱱ ᱡᱟᱦᱟᱸ ᱯᱨᱚᱯᱷᱟᱭᱤᱞ ᱥᱮ ᱯᱷᱮᱥᱵᱩᱠ ᱯᱮᱡᱽ ᱠᱚᱨᱮᱧ ᱧᱮᱞ ᱵᱟᱲᱟ ᱠᱮᱫᱟ ᱠᱤ ᱱᱚᱝᱠᱟ ᱚᱞ ᱟᱠᱟᱱᱟ, ᱞᱮᱠᱤᱱ ᱟᱵᱚ ᱱᱚᱣᱟ ᱫᱚ ᱵᱟᱵᱚᱱ ᱢᱮᱱ ᱫᱟᱲᱮᱭᱟᱜᱼᱟ 110% ᱠᱤ ᱥᱩᱥᱢᱤᱛᱟ ᱦᱟᱸᱥᱫᱟᱜ ᱠᱟᱱ ᱛᱟᱭ ᱜᱮᱭᱟ, ᱞᱮᱠᱤᱱ ᱥᱩᱥᱢᱤᱛᱟ ᱧᱩᱛᱩᱢ ᱠᱟᱱ ᱛᱟᱭᱟ᱾ ᱜᱟᱛᱮ ᱠᱚ, ᱱᱚᱝᱠᱟ ᱫᱚ ᱟᱭᱢᱟ ᱪᱤᱡᱽ ᱢᱤᱫᱴᱮᱡ ᱨᱮᱠᱷᱟ ᱥᱚᱨᱮᱱ ᱟᱭᱰᱤ ᱨᱮ ᱪᱟᱞᱟᱣ ᱠᱟᱛᱮᱧ ᱪᱮᱠ ᱠᱮᱫᱟ, ᱛᱚ ᱚᱸᱰᱮ ᱥᱩᱥᱢᱤᱛᱟ ᱜᱮ ᱚᱞ ᱟᱠᱟᱱᱟ, ᱛᱚ ᱢᱮ ᱵᱤ ᱥᱩᱥᱢᱤᱛᱟ ᱠᱟᱱ ᱜᱮᱭᱟ᱾ ᱡᱷᱟᱲᱠᱷᱚᱸᱰ ᱨᱮᱱᱟᱜ ᱵᱷᱤᱰᱤᱭᱳ ᱫᱚ ᱮᱠᱪᱩᱭᱮᱞ ᱨᱮ ᱵᱟᱝ ᱠᱟᱱᱟ ᱜᱟᱛᱮ ᱠᱚ, ᱪᱮᱫᱟᱜ ᱥᱮ ᱱᱩᱭ ᱡᱟᱫᱟᱛᱟᱨ ᱟᱭᱟᱜ ᱵᱷᱤᱰᱤᱭᱳ ᱨᱮ ᱠᱩᱪ ᱵᱟᱝᱜᱟᱞᱤ ᱥᱚᱵᱫ ᱦᱚᱸ ᱴᱮᱠᱥᱴ ᱦᱚᱸ ᱚᱞ ᱟᱠᱟᱫᱟ ᱟᱨ ᱵᱟᱝᱜᱟᱞᱤ ᱛᱮᱦᱚᱸᱭ ᱨᱚᱲ ᱟᱠᱟᱫᱟ᱾ ᱛᱚ ᱢᱮᱱ ᱫᱟᱲᱮᱭᱟᱜᱼᱟ ᱵᱚᱱ ᱠᱤ ᱱᱩᱭ ᱫᱚ ᱵᱟᱝᱜᱟᱞ ᱨᱮᱱ ᱠᱟᱱᱟᱭ, ᱣᱮᱥᱴ ᱵᱮᱝᱜᱚᱞ ᱨᱮᱱ ᱠᱟᱱ ᱜᱮᱭᱟᱭ, ᱱᱚᱣᱟ ᱜᱮ ᱟᱵᱚ ᱵᱚᱱ ᱢᱮᱱ ᱫᱟᱲᱮᱭᱟᱜᱼᱟ, ᱪᱮᱫᱟᱜ ᱥᱮ ᱠᱩᱪ ᱛᱷᱚᱲᱟ ᱵᱚᱦᱩᱛ ᱟᱭᱰᱤᱭᱟ ᱱᱚᱝᱠᱟ ᱞᱟᱜᱟᱜ ᱠᱟᱱᱟ᱾ ᱛᱚ ᱜᱟᱛᱮ ᱠᱚ, ᱛᱤᱦᱤᱧ ᱟᱵᱚ ᱵᱚᱱ ᱢᱮᱱᱟ ᱠᱤ ᱪᱮᱫ ᱟᱵᱚᱣᱟᱜ ᱱᱚᱡᱚᱨ ᱨᱮ ᱱᱩᱠᱤᱱ ᱠᱤᱱ ᱡᱟᱦᱟᱸ ᱠᱤᱱ ᱠᱟᱹᱢᱤ ᱟᱠᱟᱫ, ᱱᱚᱣᱟ ᱥᱟᱹᱨᱤ ᱜᱮᱭᱟ, ᱥᱟᱹᱦᱤ ᱜᱮᱭᱟ? ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱨᱮᱫᱚ ᱦᱟᱨᱮᱠ ᱦᱚᱲ ᱥᱚᱝᱵᱤᱫᱷᱟᱱ ᱢᱤᱫᱴᱮᱱ ᱚᱫᱷᱤᱠᱟᱨ ᱮ ᱮᱢᱟ ᱟᱠᱟᱫ ᱠᱚᱣᱟ, ᱟᱨ ᱚᱱᱟ ᱚᱫᱷᱤᱠᱟᱨ ᱫᱚ ᱦᱩᱭᱩᱜ ᱠᱟᱱᱟ ᱟᱢ ᱡᱟᱦᱟᱸᱭ ᱥᱟᱶ ᱛᱮᱜᱮ, ᱪᱟᱦᱮ ᱤᱱᱴᱟᱨ ᱚᱯᱳᱡᱤᱴ ᱠᱟᱥᱴ ᱛᱟᱦᱮᱱ, ᱪᱟᱦᱮ ᱦᱟᱲᱟᱢᱮ ᱛᱟᱦᱮᱱ, ᱪᱟᱦᱮ ᱵᱩᱲᱦᱤ ᱛᱟᱦᱮᱱ, ᱡᱟᱦᱟᱸ ᱥᱟᱶ ᱛᱮᱜᱮ ᱟᱢᱮᱢ ᱵᱟᱯᱞᱟ ᱫᱟᱲᱮᱭᱟᱜᱼᱟ᱾ ᱱᱚᱣᱟ ᱫᱚ ᱟᱵᱚ ᱥᱚᱝᱵᱤᱫᱷᱟᱱ ᱨᱟᱭᱤᱴ ᱮ ᱮᱢᱟᱵᱚᱱ ᱠᱟᱱᱟ, ᱟᱵᱚᱣᱟᱜ ᱚᱫᱷᱤᱠᱟᱨ ᱢᱮᱱᱟᱜᱼᱟ᱾ ᱞᱮᱠᱤᱱ ᱱᱩᱭ ᱦᱟᱲᱟᱢ ᱦᱚᱲ ᱞᱟᱹᱜᱤᱫ ᱫᱚ ᱵᱤᱞᱠᱩᱞ ᱴᱷᱤᱠ ᱜᱮᱭᱟ ᱠᱤ ᱩᱱᱤ ᱢᱤᱫᱴᱮᱡ ᱵᱟᱯᱞᱟᱭᱮᱱᱟᱭ, ᱞᱮᱠᱤᱱ ᱢᱤᱫᱴᱮᱡ ᱠᱩᱲᱤ ᱜᱤᱫᱽᱨᱟᱹ ᱡᱟᱦᱟᱸ ᱫᱚ 18 ᱥᱟᱞ ᱠᱷᱚᱱ ᱠᱚᱢ ᱜᱮᱭᱟ, ᱥᱚᱨᱠᱟᱨᱟᱜ ᱱᱚᱡᱚᱨ ᱨᱮ ᱟᱨ ᱠᱟᱹᱱᱩᱱ ᱟᱨ ᱥᱚᱝᱵᱤᱫᱷᱟᱱᱟᱜ ᱱᱚᱡᱚᱨ ᱨᱮ ᱱᱚᱣᱟ ᱫᱚ ᱵᱟᱹᱲᱤᱡ ᱜᱮᱭᱟ᱾ ᱦᱳ ᱥᱟᱠᱛᱟ ᱦᱮ ᱠᱤ ᱟᱜᱟᱨ ᱱᱩᱭ ᱱᱚᱝᱠᱟᱭ ᱠᱟᱹᱢᱤ ᱠᱟᱜ ᱢᱮᱱᱠᱷᱟᱱ ᱫᱚ ᱱᱩᱭ ᱡᱮᱞ ᱪᱟᱞᱟᱜ ᱦᱚᱸ ᱦᱩᱭ ᱫᱟᱲᱮᱭᱟᱭᱟ᱾ ᱪᱮᱫᱟᱜ ᱥᱮ ᱜᱟᱛᱮ ᱠᱚ, ᱱᱚᱣᱟ ᱫᱚ ᱠᱟᱹᱱᱩᱱᱤ ᱚᱯᱨᱟᱫᱷ ᱠᱟᱱᱟ ᱟᱨ ᱱᱚᱣᱟ ᱚᱯᱨᱟᱫᱷ ᱠᱟᱹᱢᱤ ᱨᱮᱱᱟᱜ ᱫᱚ ᱩᱱᱤ ᱥᱟᱡᱟ ᱦᱚᱸᱭ ᱧᱟᱢ ᱫᱟᱲᱮᱭᱟᱜᱼᱟ᱾ ᱞᱮᱠᱤᱱ ᱜᱟᱛᱮ ᱠᱚ, ᱱᱚᱣᱟ ᱠᱟᱛᱷᱟ ᱥᱤᱨᱤᱯ ᱥᱳᱥᱟᱞ ᱢᱤᱰᱤᱭᱟ ᱵᱷᱳᱨ ᱜᱮ ᱛᱟᱦᱮᱱᱟ, ᱚᱠᱚᱭ ᱱᱚᱣᱟ ᱮᱠᱥᱮᱱ ᱵᱟᱠᱚ ᱦᱟᱛᱟᱣ ᱠᱷᱟᱱ ᱛᱚ ᱱᱩᱭ ᱟᱨᱟᱢ ᱛᱮ ᱟᱭᱟᱜ ᱡᱤᱱᱫᱮᱜᱤ ᱵᱤᱛᱟᱹᱣ ᱫᱟᱲᱮᱭᱟᱜᱼᱟ᱾ ᱟᱹᱰᱤ ᱨᱟᱹᱥᱠᱟᱹ ᱵᱩᱡᱷᱟᱹᱜᱼᱟ ᱜᱟᱛᱮ ᱠᱚ᱾ ᱛᱤᱦᱤᱧ ᱟᱵᱚ 26 ᱥᱟᱞ ᱨᱮᱱ ᱠᱚᱲᱟ ᱜᱤᱫᱽᱨᱟᱹ ᱢᱤᱫᱴᱮᱡ ᱵᱟᱹᱦᱩ ᱵᱟᱠᱚ ᱧᱟᱢ ᱫᱟᱲᱮᱭᱟᱠᱚ ᱠᱟᱱᱟ᱾ ᱟᱹᱰᱤ ᱡᱟᱹᱥᱛᱤ ᱢᱚᱛᱞᱚᱵ ᱤᱭᱟᱹ ᱦᱮᱡ ᱠᱟᱱᱟ᱾ ᱟᱨ ᱱᱩᱭ 50 ᱥᱟᱞ ᱨᱮᱱ ᱦᱟᱲᱟᱢ ᱡᱟᱦᱟᱸ ᱫᱚ ᱢᱤᱫᱴᱮᱡ 16 ᱥᱟᱞ ᱨᱮᱱ ᱠᱩᱲᱤ ᱜᱤᱫᱽᱨᱟᱹ ᱟᱡᱨᱮᱱ ᱵᱟᱹᱦᱩᱭ ᱵᱮᱱᱟᱣ ᱟᱠᱟᱫᱮᱭᱟ᱾ ᱟᱜᱟᱨ ᱱᱚᱣᱟ ᱠᱟᱛᱷᱟ ᱥᱟᱹᱨᱤᱭᱟ ᱢᱮᱱᱠᱷᱟᱱ ᱛᱚ ᱟᱹᱰᱤ ᱜᱮ ᱫᱩᱨᱵᱷᱟᱜᱽ ᱦᱩᱭᱩᱜᱼᱟ ᱠᱤ ᱟᱵᱚᱨᱮᱱ ᱠᱚᱲᱟ ᱱᱚᱣᱟ ᱠᱚ ᱧᱮᱞ ᱠᱟᱛᱮ ᱟᱹᱰᱤ ᱡᱟᱹᱥᱛᱤ ᱠᱚ ᱰᱤᱢᱳᱴᱤᱵᱷᱮᱴᱚᱜ ᱛᱟᱵᱚᱱᱟ ᱠᱤ ᱟᱞᱮ ᱫᱚ ᱚᱠᱟᱨᱮ ᱢᱮᱱᱟᱜ ᱞᱮᱭᱟ, ᱟᱞᱮ ᱞᱟᱹᱜᱤᱫ ᱪᱮᱫᱟᱜ ᱱᱚᱝᱠᱟᱱᱟᱜ ᱚᱯᱥᱚᱱ ᱵᱟᱝ ᱠᱷᱩᱞᱟᱹᱜ ᱠᱟᱱᱟ᱾ ᱟᱭᱢᱟ ᱞᱮᱠᱟᱱᱟᱜ ᱫᱳᱥ ᱫᱟᱭ ᱠᱟᱛᱮ ᱩᱱᱠᱩᱣᱟᱜ ᱫᱤᱢᱟᱜᱽ ᱨᱮ ᱱᱮᱜᱮᱴᱤᱵᱷ ᱛᱷᱟᱣᱴ ᱦᱤᱡᱩᱜᱼᱟ᱾ ᱮᱠᱪᱩᱭᱮᱞ ᱨᱮ ᱱᱩᱭ ᱫᱚ ᱨᱤᱴᱟᱭᱟᱨᱚᱜ ᱴᱟᱭᱤᱢ ᱨᱮ ᱱᱤᱛᱚᱜ ᱫᱚᱭ ᱵᱟᱯᱞᱟ ᱪᱩᱠᱟᱹᱣ ᱠᱟᱱᱟ ᱜᱟᱛᱮ ᱠᱚ᱾ ᱟᱹᱰᱤ ᱨᱟᱹᱥᱠᱟᱹᱭ ᱵᱩᱡᱷᱟᱹᱣ ᱫᱟ, ᱟᱭᱟᱜ ᱡᱤᱭᱚᱱ ᱪᱮᱫ ᱞᱮᱠᱟᱛᱮ ᱠᱷᱟᱸᱰᱟᱣᱟ ᱚᱱᱟ ᱫᱚ ᱥᱤᱨᱯ ᱟᱡ ᱮ ᱵᱟᱲᱟᱭᱟ, ᱟᱨ ᱱᱩᱭ ᱠᱩᱲᱤ ᱜᱤᱫᱽᱨᱟᱹ ᱪᱮᱫ ᱞᱮᱠᱟᱛᱮ ᱟᱭᱟᱜ ᱡᱤᱭᱚᱱᱮ ᱠᱷᱟᱸᱰᱟᱣᱟ ᱩᱱᱤ ᱫᱚ ᱥᱤᱨᱯ ᱟᱹᱠᱤᱱ ᱠᱤᱱ ᱵᱟᱲᱟᱭᱟ᱾ ᱟᱵᱚ ᱫᱚ ᱚᱱᱟ ᱠᱤ ᱵᱤᱪ ᱨᱮ ᱚᱠᱚᱭ ᱵᱟᱵᱚᱱ ᱵᱟᱲᱟᱭ ᱫᱟᱲᱮᱭᱟᱜᱼᱟ᱾ ᱞᱮᱠᱤᱱ ᱜᱟᱛᱮ ᱠᱚ, ᱛᱮᱦᱮᱧ ᱟᱵᱚᱣᱟᱜ ᱥᱚᱢᱟᱡᱽ ᱟᱵᱚᱣᱟᱜ ᱥᱚᱢᱟᱡᱽ ᱨᱮ ᱠᱳᱭ ᱚᱱᱠᱟ ᱠᱟᱹᱱᱩᱱ ᱵᱟᱹᱱᱩᱜᱼᱟ ᱠᱤ ᱟᱵᱚᱣᱟᱜ ᱥᱚᱢᱟᱡᱽ ᱨᱮ ᱠᱳᱭ ᱚᱱᱠᱟ ᱠᱟᱹᱱᱩᱱ ᱵᱟᱹᱱᱩᱜᱼᱟ ᱠᱤ ᱠᱩᱲᱤ ᱜᱤᱫᱽᱨᱟᱹ 18 ᱥᱟᱞ ᱠᱷᱚᱱ ᱞᱟᱛᱟᱨ ᱜᱮᱭᱟ ᱢᱮᱱᱠᱷᱟᱱ ᱩᱱᱤᱭᱟᱜ ᱵᱟᱯᱞᱟ ᱵᱟᱝ ᱦᱩᱭᱩᱜ ᱪᱟᱹᱦᱤ᱾ ᱟᱵᱚ ᱥᱚᱢᱟᱡᱽ ᱨᱮ ᱠᱳᱭ ᱴᱷᱳᱥ ᱱᱚᱝᱠᱟ ᱠᱟᱹᱱᱩᱱ ᱵᱟᱹᱱᱩᱜᱼᱟ, ᱥᱟᱱᱛᱟᱲ ᱥᱚᱢᱟᱡᱽ ᱨᱮ ᱠᱳᱭ ᱱᱚᱝᱠᱟ ᱠᱟᱹᱱᱩᱱ ᱵᱟᱹᱱᱩᱜᱼᱟ, ᱡᱟᱦᱟᱸ ᱛᱟᱠ ᱤᱧᱟᱹᱜ ᱱᱚᱞᱮᱡᱽ ᱨᱮᱧ ᱵᱟᱲᱟᱭᱟ᱾ ᱵᱟᱠᱤ ᱟᱜᱟᱨ ᱟᱯᱮ ᱡᱟᱦᱟᱸ ᱮᱨᱤᱭᱟ ᱠᱷᱚᱱ ᱯᱮ ᱵᱤᱞᱚᱝ ᱫᱟ, ᱚᱱᱟ ᱮᱨᱤᱭᱟ ᱨᱮ ᱟᱜᱟᱨ ᱱᱚᱝᱠᱟᱱᱟᱜ ᱪᱤᱡᱽ ᱞᱟᱹᱜᱩ ᱢᱮᱱᱟᱜᱼᱟ, ᱛᱚ ᱠᱚᱢᱮᱱᱴ ᱥᱮᱠᱥᱚᱱ ᱨᱮ ᱟᱯᱮ ᱡᱟᱹᱨᱩᱲ ᱯᱮ ᱚᱞ ᱛᱟᱵᱚᱱ ᱜᱮᱭᱟ ᱟᱨ ᱯᱮ ᱵᱟᱲᱟᱭ ᱦᱚᱪᱚᱧ ᱜᱮᱭᱟ᱾ ᱞᱮᱠᱤᱱ ᱜᱟᱛᱮ ᱠᱚ, ᱱᱚᱣᱟ ᱤᱧ ᱡᱟᱦᱟᱸᱴᱟᱜ ᱥᱴᱮᱴ ᱨᱤᱧ ᱛᱟᱦᱮᱱ ᱠᱟᱱᱟ, ᱡᱟᱦᱟᱸ ᱡᱷᱟᱲᱠᱷᱚᱸᱰ ᱨᱮ, ᱱᱚᱣᱟ ᱨᱮᱫᱚ ᱠᱳᱭ ᱱᱚᱝᱠᱟᱱᱟᱜ ᱢᱚᱛᱞᱚᱵ ᱞᱤᱜᱟᱞ ᱠᱟᱹᱱᱩᱱ ᱥᱟᱱᱛᱟᱲ ᱥᱚᱢᱟᱡᱽ ᱨᱮ ᱵᱟᱹᱱᱩᱜᱼᱟ᱾ ᱛᱚ ᱱᱚᱣᱟ ᱦᱩᱭ ᱫᱟᱲᱮᱭᱟᱜᱼᱟ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱡᱟᱦᱟᱸᱧ ᱞᱟᱹᱭ ᱠᱮᱫᱟ, ᱱᱚᱣᱟ ᱫᱚ ᱡᱟᱦᱟᱸ ᱯᱷᱳᱴᱳ ᱵᱷᱟᱭᱨᱟᱞᱚᱜ ᱠᱟᱱᱟ, ᱱᱚᱣᱟ ᱫᱚ ᱣᱮᱥᱴ ᱵᱮᱝᱜᱚᱞ ᱨᱮᱱᱟᱜ ᱠᱟᱱ ᱜᱮᱭᱟ, ᱡᱟᱦᱟᱸ ᱛᱟᱠ ᱤᱧᱟᱹᱜ ᱚᱱᱩᱵᱷᱚᱵᱮ ᱢᱮᱱᱫᱟ᱾ ᱞᱮᱠᱤᱱ ᱟᱵᱚᱣᱟᱜ ᱥᱚᱢᱟᱡᱽ ᱛᱤᱦᱤᱧ ᱱᱚᱝᱠᱟᱱᱟᱜ ᱪᱤᱡᱽ ᱟᱜᱟᱨ ᱮᱠᱥᱮᱯᱴᱟ, ᱢᱮᱱᱠᱷᱟᱱ ᱦᱤᱡᱩᱜᱼᱟ ᱪᱤᱡᱽ ᱨᱮ, ᱦᱤᱡᱩᱜᱼᱟ ᱴᱟᱭᱤᱢ ᱨᱮ ᱦᱟᱨᱮᱠ ᱦᱚᱲ ᱱᱚᱣᱟ ᱠᱷᱚᱱ ᱢᱳᱴᱤᱵᱷᱮᱥᱚᱱ ᱠᱚ ᱦᱟᱛᱟᱣᱟ ᱟᱨ ᱱᱚᱣᱟ ᱢᱳᱴᱤᱵᱷᱮᱥᱚᱱ ᱞᱮᱠᱟᱛᱮ ᱞᱟᱦᱟ ᱥᱮᱱ ᱠᱚ ᱵᱟᱲᱦᱟᱜ ᱨᱮᱱᱟᱜ ᱠᱚ ᱠᱳᱥᱤᱥᱟ᱾ ᱛᱤᱦᱤᱧ ᱟᱵᱚᱨᱮᱱ ᱡᱟᱦᱟᱸ ᱛᱤᱱᱟᱹᱜ ᱜᱮ ᱭᱩᱣᱟ ᱯᱤᱲᱦᱤ ᱱᱚᱣᱟ ᱵᱷᱤᱰᱤᱭᱳ ᱠᱚ ᱧᱮᱞ ᱮᱫᱟ, ᱦᱟᱨᱮᱠ ᱦᱚᱲ ᱠᱚ ᱢᱮᱱᱫᱟ, "ᱭᱟᱨ, ᱟᱯᱱᱟ ᱛᱚ ᱠᱤᱥᱢᱚᱛ ᱜᱮ ᱠᱷᱟᱨᱟᱯ ᱜᱮᱭᱟ", ᱱᱚᱜᱼᱚᱭ ᱱᱚᱝᱠᱟᱱᱟᱜ ᱢᱚᱛᱞᱚᱵ ᱥᱞᱳᱜᱟᱱ ᱠᱚ ᱨᱚᱲ ᱦᱚᱪᱚᱭᱮᱫᱟ᱾ ᱟᱨ ᱜᱟᱛᱮ ᱠᱚ, ᱪᱮᱫᱟᱜ ᱵᱟᱝ, ᱠᱟᱨᱚᱱ ᱦᱚᱸ ᱱᱤᱛᱚᱜ ᱚᱱᱠᱟ ᱜᱮ ᱧᱮᱞ ᱧᱟᱢᱚᱜ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ, ᱡᱟᱦᱟᱸ ᱯᱷᱮᱥᱵᱩᱠ ᱥᱮ ᱥᱳᱥᱟᱞ ᱢᱤᱰᱤᱭᱟ ᱥᱟᱭᱤᱴ ᱨᱮ ᱡᱟᱦᱟᱸ ᱢᱤᱫᱴᱮᱱ ᱯᱷᱳᱴᱳ ᱟᱨ ᱨᱤᱞᱥ ᱵᱷᱟᱭᱨᱟᱞᱚᱜ ᱠᱟᱱᱟ, ᱚᱱᱟ ᱨᱤᱞᱥ ᱚᱠᱟ ᱨᱮᱱᱟᱜ ᱠᱟᱱᱟ ᱟᱨ ᱩᱱᱠᱤᱱ ᱚᱠᱚᱭ ᱠᱟᱱᱟ ᱠᱤᱱ? ᱛᱚ ᱜᱟᱛᱮ ᱠᱚ, ᱱᱚᱣᱟ ᱫᱚ ᱟᱵᱚ ᱯᱩᱨᱟᱹ 110% ᱩᱱᱠᱤᱱᱟᱜ ᱧᱩᱛᱩᱢ ᱵᱟᱵᱚᱱ ᱧᱩᱢ ᱫᱟᱲᱮᱭᱟᱜ ᱠᱟᱱᱟ, ᱪᱮᱫᱟᱜ ᱥᱮ ᱵᱟᱵᱚᱱ ᱵᱟᱲᱟᱭᱟ, ᱟᱵᱚ ᱴᱷᱮᱱ ᱠᱷᱚᱱ ᱚᱱᱠᱟ ᱰᱤᱴᱮᱞᱥ ᱜᱮ ᱵᱟᱝ ᱦᱮᱡ ᱠᱟᱱᱟ᱾ ᱱᱚᱣᱟ ᱵᱷᱤᱰᱤᱭᱳ ᱚᱠᱟ ᱠᱷᱚᱱ ᱥᱟᱨᱠᱩᱞᱮᱴᱚᱜ ᱠᱟᱱᱟ, ᱱᱤᱛᱚᱜ ᱦᱟᱨᱮᱠ ᱟᱭᱢᱟ ᱞᱮᱠᱟᱱᱟᱜ ᱟᱭᱰᱤ ᱨᱮ ᱰᱟᱞᱟᱣ ᱪᱩᱠᱟᱹᱣ ᱠᱟᱱᱟ, ᱛᱚ ᱚᱱᱟᱛᱮ ᱟᱵᱚ ᱴᱷᱮᱱ ᱩᱱᱟᱹᱜ ᱡᱟᱱᱠᱟᱨᱤ ᱵᱟᱹᱱᱩᱜᱼᱟ᱾ ᱞᱮᱠᱤᱱ ᱴᱟᱭᱤᱢ ᱴᱩ ᱴᱟᱭᱤᱢ ᱡᱟᱱᱠᱟᱨᱤ ᱡᱚᱛᱚᱣᱟᱜ ᱦᱤᱡᱩᱜ ᱜᱮᱭᱟ ᱦᱟᱸᱜ, ᱟᱨ ᱡᱚᱛᱚ ᱡᱟᱱᱠᱟᱨᱤ ᱠᱮ ᱥᱟᱛ ᱜᱮ ᱟᱨ ᱢᱤᱫᱴᱮᱱ ᱱᱮᱠᱥᱴ ᱱᱩᱠᱤᱱᱟᱜ ᱯᱟᱨᱴ 2 ᱵᱷᱤᱰᱤᱭᱳ ᱨᱮ ᱦᱟᱸᱜ ᱵᱚᱱ ᱦᱤᱡᱩᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱱᱚᱣᱟ ᱵᱷᱟᱭᱨᱟᱞ ᱵᱷᱤᱰᱤᱭᱳ ᱠᱞᱤᱯ ᱠᱮ ᱵᱟᱨᱮ ᱛᱮ᱾ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸ ᱠᱟᱹᱱᱩᱱ ᱢᱮᱱᱟᱜᱼᱟ, ᱡᱮ ᱥᱚᱝᱵᱤᱫᱷᱟᱱ ᱢᱮᱱᱟᱜᱼᱟ, ᱚᱱᱟᱨᱮ ᱡᱟᱦᱟᱸᱭ ᱜᱮ ᱠᱩᱲᱤ ᱜᱤᱫᱽᱨᱟᱹ ᱟᱜᱟᱨ 18 ᱥᱟᱞ ᱠᱷᱚᱱᱮ ᱞᱟᱛᱟᱨ ᱜᱮᱭᱟ, ᱛᱚ ᱩᱱᱤ ᱫᱚ ᱵᱟᱯᱞᱟᱜ ᱨᱮᱱᱟᱜ ᱚᱱᱩᱢᱚᱛᱤ ᱵᱟᱹᱱᱩᱜ ᱛᱟᱭᱟ᱾ ᱱᱚᱰᱮ ᱛᱟᱠ ᱵᱷᱳᱴᱟᱨ ᱟᱭᱰᱤ ᱠᱟᱨᱰ ᱦᱚᱸ ᱵᱟᱝ ᱵᱮᱱᱟᱜ ᱛᱟᱭᱟ᱾ ᱩᱱᱠᱩ ᱜᱮ ᱵᱮᱱᱟᱜ ᱠᱟᱱ ᱛᱟᱠᱚᱣᱟ ᱡᱟᱦᱟᱸ ᱫᱚ 18 ᱥᱟᱞ ᱠᱷᱚᱱ ᱞᱟᱦᱟ ᱠᱚ ᱦᱩᱭᱩᱜᱼᱟ᱾ ᱠᱚᱲᱟ ᱜᱤᱫᱽᱨᱟᱹᱣᱟᱜ ᱡᱟᱦᱟᱸ ᱮᱡᱽ ᱢᱮᱱᱟᱜᱼᱟ ᱵᱟᱯᱞᱟᱜ ᱨᱮᱱᱟᱜ, ᱚᱱᱟ ᱫᱚ ᱦᱩᱭᱩᱜ ᱠᱟᱱᱟ 21 ᱥᱟᱞ᱾ ᱟᱜᱟᱨ ᱚᱱᱟ ᱠᱷᱚᱱ ᱞᱟᱦᱟ ᱨᱮᱠᱚ ᱵᱟᱯᱞᱟᱭᱮᱱᱟ, ᱢᱮᱱᱠᱷᱟᱱ ᱚᱱᱟ ᱫᱚ ᱪᱟᱭᱤᱞᱰ ᱢᱮᱨᱮᱡᱽ ᱠᱮ ᱛᱟᱦᱟᱛ ᱦᱤᱡᱩᱜ ᱠᱟᱱᱟ, ᱟᱨ ᱚᱱᱟ ᱞᱟᱹᱜᱤᱫ ᱮᱠᱥᱚᱱ ᱦᱚᱸ ᱦᱟᱛᱟᱣ ᱫᱟᱲᱮᱭᱟᱜᱼᱟ ᱜᱚᱨᱢᱮᱱᱴ᱾ ᱟᱜᱟᱨ ᱱᱚᱣᱟ ᱠᱟᱛᱷᱟ ᱯᱩᱞᱤᱥ ᱯᱨᱚᱥᱟᱥᱚᱱ ᱴᱷᱮᱱ ᱪᱟᱞᱟᱣᱱᱟ ᱭᱟ ᱠᱳᱨᱴ ᱦᱟᱹᱵᱤᱡ ᱪᱟᱞᱟᱣᱱᱟ, ᱢᱮᱱᱠᱷᱟᱱ ᱟᱵᱚ ᱮᱨᱮᱥᱴ ᱦᱚᱸᱠᱚ ᱫᱟᱲᱮᱭᱟᱵᱚᱱᱟ᱾ ᱛᱚ ᱚᱱᱟᱛᱮ ᱱᱚᱣᱟ ᱠᱚ ᱪᱤᱡᱽ ᱠᱷᱚᱱ ᱵᱟᱧᱪᱟᱣ ᱠᱟᱛᱮ ᱵᱚᱱ ᱛᱟᱦᱮᱱ ᱢᱟ᱾ ᱪᱮᱫᱟᱜ ᱥᱮ ᱠᱚ ᱢᱮᱱᱟ ᱜᱟᱛᱮ ᱠᱚ, ᱰᱚᱠᱴᱚᱨ ᱟᱨ ᱢᱤᱫᱴᱮᱱ ᱣᱟᱹᱠᱤᱞᱟᱜ ᱪᱚᱠᱠᱚᱨ ᱨᱮ ᱡᱟᱵ ᱵᱷᱤ ᱢᱤᱫ ᱫᱷᱟᱣ ᱯᱟᱲᱟᱣᱱᱟ, ᱢᱮᱱᱠᱷᱟᱱ ᱛᱚ ᱯᱩᱨᱟᱹ ᱞᱟᱭᱤᱯᱷ ᱮᱭᱥᱤ ᱠᱤ ᱛᱮᱭᱥᱤ ᱩᱛᱟᱹᱨᱚᱜ ᱛᱟᱢᱟ, ᱟᱨ ᱞᱟᱭᱤᱯᱷ ᱢᱮᱱ ᱫᱟᱲᱮᱭᱟᱜᱼᱟ ᱵᱚᱱ ᱞᱟᱜᱽᱵᱷᱟᱜᱽ ᱟᱢᱟᱜ 50% ᱞᱟᱭᱤᱯᱷ ᱥᱯᱚᱭᱮᱞ ᱩᱛᱟᱹᱨᱚᱜ ᱛᱟᱢᱟ᱾ ᱛᱚ ᱱᱚᱣᱟᱛᱮ ᱟᱵᱚ ᱡᱚᱛᱚ ᱥᱟᱱᱛᱟᱞ ᱭᱩᱣᱟ ᱱᱚᱣᱟ ᱪᱤᱡᱽ ᱨᱮᱱᱟᱜ ᱫᱷᱮᱭᱟᱱ ᱵᱚᱱ ᱫᱚᱦᱚᱭ ᱢᱟ᱾ ᱟᱨ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱨᱮ 5 ᱢᱤᱱᱤᱴ ᱠᱮ ᱵᱟᱫ ᱠᱟᱛᱷᱟ ᱨᱚᱲ ᱠᱟᱱᱟ, ᱡᱚᱛᱚ ᱜᱮ ᱤᱢᱯᱚᱨᱴᱮᱱᱴ ᱪᱤᱡᱽ ᱠᱟᱱᱟ᱾ ᱟᱵᱚᱣᱟᱜ ᱥᱚᱝᱵᱤᱫᱷᱟᱱ ᱟᱵᱚ ᱱᱚᱣᱟ ᱡᱚᱛᱚ ᱪᱤᱡᱽ ᱚᱫᱷᱤᱠᱟᱨ ᱮ ᱮᱢᱟ ᱵᱚᱱ ᱠᱟᱱᱟ, ᱟᱵᱚ ᱨᱟᱭᱤᱴᱥ ᱮ ᱮᱢᱟ ᱵᱚᱱ ᱠᱟᱱᱟ, ᱟᱵᱚᱣᱟᱜ ᱡᱟᱦᱟᱸ ᱨᱟᱭᱤᱴ ᱢᱮᱱᱟᱜ ᱛᱟᱵᱚᱱᱟ, ᱚᱱᱟ ᱟᱵᱚ ᱨᱟᱭᱤᱴ ᱠᱷᱚᱱ ᱵᱟᱦᱟᱨ ᱵᱟᱵᱚᱱ ᱪᱟᱞᱟᱜ ᱢᱟ᱾ ᱟᱵᱚᱣᱟᱜ ᱡᱟᱦᱟᱸ ᱨᱟᱭᱤᱴ ᱢᱮᱱᱟᱜᱼᱟ, ᱚᱱᱟ ᱨᱟᱭᱤᱴ ᱟᱵᱚ ᱵᱚᱱ ᱦᱟᱛᱟᱣ ᱫᱟᱲᱮᱭᱟᱜᱼᱟ, ᱢᱮᱱᱠᱷᱟᱱ ᱠᱳᱭ ᱤᱞᱤᱜᱟᱞ ᱛᱟᱹᱨᱤᱠᱟ ᱚᱱᱟᱨᱮ ᱵᱟᱝ ᱦᱩᱭᱩᱜ ᱪᱟᱹᱦᱤ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱟᱯᱮ ᱡᱚᱛᱚ ᱥᱟᱱᱛᱟᱞ ᱭᱩᱣᱟ ᱯᱤᱲᱦᱤ ᱞᱟᱹᱜᱤᱫ ᱢᱤᱫᱴᱮᱡ ᱢᱳᱴᱤᱵᱷᱮᱥᱚᱱ ᱥᱟᱶᱛᱮ ᱤᱱᱯᱷᱚᱨᱢᱮᱴᱤᱵᱷ ᱵᱷᱤᱰᱤᱭᱳ ᱦᱚᱸ ᱠᱟᱱᱟ᱾ ᱜᱟᱛᱮ ᱠᱚ, ᱟᱜᱟᱨ ᱟᱯᱮ ᱦᱚᱸ ᱥᱟᱱᱛᱟᱞ ᱠᱟᱱᱟ ᱯᱮ, ᱟᱯᱮ ᱴᱷᱮᱱ ᱦᱚᱸ ᱥᱟᱹᱨᱤᱜᱮ ᱥᱟᱱᱛᱟᱞ ᱥᱚᱢᱟᱡᱽ ᱭᱟ ᱥᱟᱱᱛᱟᱞ ᱟᱹᱫᱤᱵᱟᱹᱥᱤᱭᱟᱜ ᱢᱟᱭᱟᱢ ᱢᱮᱱᱟᱜᱼᱟ, ᱛᱚ ᱠᱚᱢᱮᱱᱴ ᱥᱮᱠᱥᱚᱱ ᱨᱮ ᱡᱟᱭ ᱡᱚᱦᱟᱨ, ᱡᱟᱭ ᱟᱹᱫᱤᱵᱟᱹᱥᱤ ᱡᱟᱹᱨᱩᱲ ᱯᱮ ᱚᱞ ᱛᱟᱵᱚᱱᱟ᱾ ᱟᱨ ᱟᱵᱚᱣᱟᱜ ᱪᱮᱱᱮᱞ ᱨᱮ ᱟᱜᱟᱨ ᱛᱷᱚᱲᱟ ᱥᱟ ᱤᱱᱯᱷᱚᱨᱢᱮᱴᱤᱵᱷ ᱵᱷᱤᱰᱤᱭᱳ ᱯᱮ ᱧᱟᱢᱮᱫ ᱛᱟᱵᱚᱱᱟ, ᱛᱚ ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ ᱠᱤ ᱟᱵᱚᱣᱟᱜ ᱪᱮᱱᱮᱞ ᱨᱮ ᱟᱨᱦᱚᱸ ᱱᱚᱝᱠᱟᱱᱟᱜ ᱟᱨᱦᱚᱸ ᱤᱱᱯᱷᱚᱨᱢᱮᱴᱤᱵᱷ ᱵᱷᱤᱰᱤᱭᱳ ᱦᱤᱡᱩᱜ ᱪᱟᱹᱦᱤ᱾ ᱜᱟᱛᱮ ᱠᱚ, ᱰᱮ ᱵᱟᱭ ᱰᱮ ᱤᱢᱯᱨᱩᱵᱷ ᱨᱮᱱᱟᱜ ᱠᱳᱥᱤᱥ ᱦᱩᱭᱩᱜ ᱠᱟᱱᱟ ᱟᱨ ᱦᱟᱢᱮᱥᱟ ᱤᱢᱯᱨᱩᱵᱷᱢᱮᱱᱴ ᱦᱩᱭᱩᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱵᱟᱥ ᱱᱤᱱᱟᱹᱜ ᱜᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱤᱧ ᱛᱚᱨᱚᱯ ᱥᱮᱫ ᱠᱷᱚᱱ ᱡᱚᱦᱟᱨ᱾